ᱡᱚᱦᱟᱨ ᱜᱮ ᱵᱚᱭᱦᱟ ᱠᱚ, ᱩᱯᱨᱩᱢ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱡᱚᱛᱚ ᱜᱮ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱨᱮ ᱥᱟᱱᱛᱟᱲᱤ ᱯᱷᱩᱴᱵᱚᱞᱟᱨ ᱥᱟᱹᱫᱷᱩ ᱢᱟᱨᱰᱤᱭᱟᱜ ᱵᱟᱭᱳᱜᱨᱟᱯᱷᱤᱧ ᱵᱟᱲᱟᱭ ᱦᱚᱪᱚ ᱵᱚᱱᱟ᱾ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱵᱚ ᱛᱟᱦᱮᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱱᱚᱣᱟ ᱪᱮᱱᱮᱞ ᱨᱮ ᱡᱚᱲᱟᱣ ᱛᱟᱦᱮᱱ ᱞᱟᱹᱜᱤᱫ ᱥᱟᱵᱥᱠᱨᱟᱭᱤᱵ ᱛᱚᱨᱟ ᱠᱟᱜ ᱯᱮ᱾ ᱛᱚᱵᱮ ᱵᱟᱝ ᱵᱤᱞᱚᱢ ᱟᱛᱮ ᱵᱷᱤᱰᱤᱭᱳ ᱵᱚ ᱮᱛᱚᱦᱚᱵ ᱤᱫᱤ ᱞᱮᱜᱮ᱾ ᱱᱚᱜᱼᱚᱭ ᱱᱚᱝᱠᱟ ᱛᱟᱦᱮᱸ ᱠᱟᱱᱟ ᱥᱟᱹᱫᱷᱩ ᱢᱟᱨᱰᱤᱭᱟᱜ ᱠᱤᱪᱷᱩ ᱜᱟᱱ ᱡᱷᱚᱞᱚᱠ᱾ ᱥᱟᱹᱫᱷᱩ ᱢᱟᱨᱰᱤᱭᱟᱜ ᱯᱷᱩᱞ ᱧᱩᱛᱩᱢ ᱫᱚ ᱥᱟᱹᱫᱷᱩ ᱢᱟᱨᱰᱤ ᱜᱮ᱾ 22/5/1995 ᱢᱚᱥᱤᱦᱟ ᱠᱟᱫᱩᱣᱟᱲᱮ ᱟᱹᱛᱩ ᱨᱮ ᱡᱟᱱᱟᱢ ᱞᱮᱱᱟᱭ᱾ ᱱᱚᱣᱟ ᱫᱚ ᱠᱩᱥᱱᱤ ᱵᱞᱚᱠ, ᱢᱚᱭᱩᱨᱵᱷᱚᱸᱡᱽ ᱰᱤᱥᱴᱨᱤᱠᱴ ᱟᱨ ᱳᱰᱤᱥᱟ ᱥᱴᱮᱴ ᱨᱮ ᱯᱟᱲᱟᱜ ᱠᱟᱱᱟ᱾ ᱱᱩᱭᱟᱜ ᱵᱚᱭᱚᱥ ᱫᱚ 2024 ᱦᱤᱥᱟᱹᱵ ᱛᱮᱫᱚ 26 ᱵᱚᱨᱥᱚ ᱦᱩᱭᱩᱜ ᱠᱟᱱᱟ ᱟᱨ ᱱᱩᱭᱟᱜ ᱦᱟᱭᱤᱴ ᱫᱚ 5 ᱯᱷᱩᱴ 6 ᱤᱧᱪ ᱟᱨ ᱵᱚᱰᱤ ᱣᱮᱴ ᱫᱚ 65 ᱠᱮᱡᱤ᱾ ᱥᱟᱹᱫᱷᱩ ᱢᱟᱨᱰᱤ ᱫᱚ ᱜᱤᱫᱽᱨᱟᱹ ᱠᱷᱚᱱ ᱜᱮ ᱜᱮᱸᱫᱽᱨᱟᱜ ᱵᱚᱞ ᱥᱚᱠᱛᱚᱭ ᱮᱱᱮᱡᱼᱟ ᱟᱨ ᱯᱷᱩᱴᱵᱚᱞ ᱮᱱᱮᱡ ᱪᱮᱫᱚᱜ ᱞᱟᱹᱜᱤᱫ ᱫᱚ ᱮᱠᱟᱰᱮᱢᱤ ᱠᱚᱨᱮ ᱫᱚ ᱵᱟᱭ ᱛᱟᱦᱮᱸ ᱵᱟᱲᱟ ᱟᱠᱟᱱᱟ᱾ ᱵᱟᱹᱭ ᱵᱟᱹᱭ ᱛᱮ ᱥᱮᱬᱟ ᱤᱫᱤᱭᱮᱱ ᱠᱷᱟᱱᱮ ᱟᱹᱛᱩ ᱫᱤᱥᱚᱢ ᱨᱮᱭᱟᱜ ᱯᱷᱩᱴᱵᱚᱞ ᱴᱩᱨᱱᱟᱢᱮᱱᱴ ᱠᱚᱨᱮ ᱟᱡᱟᱜ ᱱᱟᱯᱟᱭ ᱱᱟᱯᱟᱭ ᱥᱠᱤᱞ ᱟᱨ ᱯᱷᱤᱱᱤᱥᱤᱝ ᱠᱚ ᱦᱚᱲ ᱠᱚ ᱧᱮᱞ ᱠᱮᱫ ᱠᱷᱟᱱ ᱢᱟᱨᱟᱝ ᱢᱟᱨᱟᱝ ᱯᱷᱩᱴᱵᱚᱞ ᱴᱤᱢ ᱨᱮᱠᱚ ᱴᱮᱱᱰᱚᱨ ᱠᱚ ᱤᱫᱤ ᱠᱮᱫᱮᱭᱟ ᱟᱨ ᱦᱚᱲ ᱠᱚ ᱥᱟᱶ ᱪᱤᱱᱦᱟᱹᱯ ᱠᱚ ᱦᱩᱭ ᱵᱟᱲᱟ ᱤᱫᱤᱭᱮᱱᱟ᱾ ᱚᱱᱟ ᱥᱟᱶᱛᱮ ᱵᱷᱩᱵᱽᱱᱮᱥᱚᱨ ᱨᱮᱭᱟᱜ B73 ᱧᱩᱛᱩᱢᱟᱱᱤᱡ ᱯᱷᱩᱴᱵᱚᱞ ᱮᱠᱟᱰᱮᱢᱤ ᱨᱮ ᱴᱨᱮᱱᱤᱝᱚᱜ ᱞᱟᱹᱜᱤᱫ ᱪᱟᱱᱥ ᱮ ᱧᱟᱢ ᱞᱮᱫ ᱛᱟᱦᱮᱱ᱾ ᱤᱠᱷᱟᱹᱱ ᱚᱸᱰᱮ ᱦᱚᱸ ᱡᱟᱹᱥᱛᱤ ᱫᱤᱱ ᱵᱟᱭ ᱛᱟᱦᱮᱸ ᱞᱮᱱᱟ, ᱪᱮᱫᱟᱜ ᱥᱮ ᱟᱠᱚ ᱚᱲᱟᱜ ᱨᱮᱠᱚ ᱨᱩᱣᱟᱹ ᱦᱟᱹᱥᱩ ᱵᱟᱲᱟᱜ ᱠᱟᱱ ᱛᱟᱦᱮᱱᱚᱜ ᱟᱨ ᱟᱡ ᱢᱟ ᱮᱠᱞᱟ ᱠᱚᱲᱟ ᱠᱟᱱᱟᱭ᱾ ᱚᱱᱟ ᱠᱷᱟᱹᱛᱤᱨ ᱩᱱᱟᱹᱜ ᱥᱟᱺᱜᱤᱧ ᱠᱷᱚᱱ ᱧᱮᱞ ᱠᱟᱹᱴᱤᱡ ᱚᱥᱚᱢᱵᱷᱚᱵ ᱠᱟᱹᱢᱤ ᱠᱟᱱᱟ᱾ ᱚᱱᱟᱛᱮ ᱚᱲᱟᱜ ᱜᱮ ᱨᱩᱣᱟᱹᱲ ᱦᱮᱡ ᱮᱱᱟᱭ᱾ ᱮᱱᱛᱮ ᱨᱮᱦᱚᱸ ᱥᱟᱹᱫᱷᱩ ᱢᱟᱨᱰᱤ ᱦᱟᱨ ᱵᱟᱭ ᱢᱟᱱᱟᱣ ᱞᱮᱱᱟ᱾ ᱚᱲᱟᱜ ᱠᱷᱚᱱ ᱜᱮ ᱟᱹᱛᱩ ᱫᱤᱥᱚᱢ ᱨᱮᱭᱟᱜ ᱜᱚᱰᱟ ᱨᱮᱜᱮ ᱥᱮᱛᱟᱜ ᱟᱹᱭᱩᱵ ᱯᱨᱮᱠᱴᱤᱥ ᱠᱟᱛᱮ ᱟᱨᱦᱚᱸ ᱵᱷᱟᱹᱜᱤ ᱮᱱᱮᱡ ᱞᱟᱹᱜᱤᱫ ᱮ ᱨᱤᱠᱟᱹ ᱠᱮᱜᱼᱟ᱾ ᱚᱱᱠᱟ ᱠᱩᱨᱩᱢᱩᱴᱩᱭ ᱪᱷᱩᱴᱟᱹᱣ ᱞᱮᱱ ᱛᱟᱦᱮᱱᱚᱜ ᱯᱷᱩᱴᱵᱚᱞ ᱪᱮᱛᱟᱱ ᱨᱮ᱾ ᱚᱱᱟ ᱠᱷᱟᱹᱛᱤᱨ ᱜᱮ ᱱᱤᱛᱚᱜ ᱟᱵᱚ ᱟᱡᱟᱜ ᱧᱩᱛᱩᱢ ᱵᱚ ᱟᱸᱡᱚᱢ ᱫᱟᱲᱮᱭᱟᱜ ᱠᱟᱱᱟ ᱟᱨ ᱤᱧ ᱦᱚᱸ ᱟᱡᱟᱜ ᱵᱟᱭᱳᱜᱨᱟᱯᱷᱤᱧ ᱵᱮᱱᱟᱣᱮᱫᱼᱟ᱾ ᱱᱤᱛᱚᱜ ᱫᱷᱟᱹᱵᱤᱡ ᱛᱮ ᱵᱷᱟᱨᱚᱛ ᱫᱤᱥᱚᱢ ᱨᱮᱭᱟᱜ ᱱᱮᱥᱱᱟᱞ ᱞᱤᱜᱽ, ISL, JSE, Durand ᱠᱟᱯ, ᱥᱚᱱᱛᱳᱥ ᱴᱨᱚᱯᱷᱤ ᱠᱚᱨᱮ ᱮᱱᱮᱡ ᱟᱠᱟᱫᱼᱟᱭ ᱟᱨ ᱴᱟᱴᱟ ᱢᱳᱴᱚᱨᱥ ᱠᱚᱨᱮ ᱢᱟ ᱠᱮᱯᱴᱮᱱ ᱦᱚᱸᱭ ᱛᱟᱦᱮᱸ ᱵᱟᱲᱟ ᱟᱠᱟᱱᱟ᱾ ᱚᱱᱟᱛᱮ ᱱᱩᱭ ᱫᱚ ᱱᱮᱥᱱᱟᱞ ᱯᱷᱩᱴᱵᱚᱞ ᱯᱞᱮᱭᱟᱨ ᱵᱚ ᱢᱮᱛᱟᱭ ᱠᱟᱱᱟ ᱟᱨ ᱟᱵᱚ ᱥᱟᱱᱛᱟᱲ ᱴᱚᱯ ᱯᱷᱩᱴᱵᱚᱞ ᱯᱞᱮᱭᱟᱨ ᱦᱚᱸᱵᱚ ᱢᱟᱱᱟᱣᱮᱭᱟ᱾ ᱟᱨ ᱟᱵᱚ ᱥᱟᱱᱛᱟᱲ ᱵᱷᱤᱛᱨᱤ ᱨᱮᱢᱟ ᱟᱡᱟᱜ ᱧᱩᱛᱩᱢ ᱜᱚᱴᱟ ᱠᱚ ᱵᱟᱰᱟᱭᱟ, ᱵᱤᱥᱛᱤ ᱠᱟᱛᱮ ᱳᱭᱮᱥᱴ ᱵᱮᱝᱜᱚᱞ, ᱳᱰᱤᱥᱟ ᱟᱨ ᱡᱷᱟᱲᱠᱷᱚᱸᱰ᱾ ᱟᱨ ᱱᱤᱛᱚᱜ ᱫᱷᱟᱹᱵᱤᱡ ᱛᱮ ᱟᱹᱰᱤᱜᱟᱱ ᱟᱣᱟᱨᱰ ᱟᱨ ᱴᱨᱚᱯᱷᱤ ᱠᱚᱦᱚᱸᱭ ᱧᱟᱢ ᱟᱠᱟᱫᱼᱟ᱾ ᱟᱨ ᱱᱩᱭ ᱫᱚ ᱵᱤᱥᱛᱤ ᱠᱟᱛᱮ ᱞᱳᱠᱟᱞ ᱯᱷᱩᱴᱵᱚᱞ ᱴᱤᱢ ᱠᱤᱝᱯᱷᱤᱥᱚᱨ FC ᱨᱮᱵᱚ ᱧᱮᱞ ᱫᱟᱲᱮᱭᱟᱭᱟ᱾ ᱟᱨ ᱥᱟᱫᱷᱩ ᱢᱟᱨᱰᱤᱭᱟᱜ ᱯᱞᱮᱭᱤᱝ ᱯᱚᱡᱤᱥᱚᱱ ᱫᱚ ᱥᱴᱨᱟᱭᱠᱟᱨ ᱟᱨ ᱡᱟᱹᱨᱥᱤ ᱱᱚᱢᱵᱚᱨ ᱫᱚ ᱚᱱᱠᱟ ᱠᱚᱱᱯᱷᱟᱨᱢ ᱵᱟᱭ ᱛᱟᱦᱮᱱᱟ, ᱮᱱᱛᱮ ᱨᱮᱦᱚᱸ ᱵᱤᱥᱛᱤ 10 ᱱᱚᱢᱵᱚᱨ ᱡᱟᱹᱨᱥᱤ ᱦᱚᱨᱚᱜ ᱟᱛᱮ ᱧᱮᱞ ᱵᱟᱲᱟᱜᱼᱟᱭ᱾ ᱥᱟᱫᱷᱩ ᱢᱟᱨᱰᱤᱭᱟᱜ ᱮᱡᱩᱠᱮᱥᱚᱱ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ +2 ᱯᱟᱥ ᱟᱨ +3 ᱦᱚᱸ ᱮᱰᱢᱤᱥᱚᱱ ᱞᱮᱱ ᱜᱮ ᱛᱟᱦᱮᱱ᱾ ᱟᱡᱟᱜ ᱪᱮᱫ ᱠᱚᱪᱚ ᱯᱟᱨᱥᱚᱱᱟᱞ ᱯᱨᱚᱵᱞᱮᱢ ᱠᱷᱟᱹᱛᱤᱨ ᱛᱮ ᱠᱚᱞᱮᱡᱽ ᱵᱟᱭ ᱮᱴᱮᱱᱰ ᱞᱮᱫ ᱛᱟᱦᱮᱱ, ᱚᱱᱟᱛᱮ ᱵᱟᱭ ᱠᱚᱢᱯᱞᱤᱴ ᱫᱟᱲᱮ ᱟᱠᱟᱫᱼᱟ᱾ ᱱᱩᱭ ᱫᱚ ᱯᱷᱩᱴᱵᱚᱞᱚᱨ ᱥᱟᱶᱛᱮ ᱢᱤᱫᱴᱟᱝ ᱵᱞᱚᱜᱟᱨ ᱟᱨ ᱮᱠᱴᱚᱨ ᱠᱟᱱᱟᱭ᱾ ᱵᱟᱰᱟᱭ ᱜᱮᱭᱟᱯᱮ ᱯᱟᱞᱮ ᱥᱟᱫᱷᱩ ᱢᱟᱨᱰᱤ ᱧᱩᱛᱩᱢ ᱛᱮ ᱢᱤᱫᱴᱟᱝ ᱵᱞᱚᱜᱤᱝ ᱪᱮᱱᱮᱞ ᱢᱮᱱᱟᱜᱼᱟ᱾ ᱟᱨ ᱚᱥᱚᱬᱤᱭᱟᱹ ᱧᱩᱛᱩᱢ ᱟᱹᱱᱤᱡ ᱢᱤᱫᱴᱟᱝ ᱟᱞᱵᱚᱢ ᱵᱷᱤᱰᱤᱭᱳ ᱢᱟᱥᱩᱢ ᱥᱤᱝ ᱥᱟᱶ ᱮ ᱠᱚᱨᱟᱣ ᱟᱠᱟᱫᱼᱟ᱾ ᱪᱚ ᱛᱚᱵᱮ ᱱᱤᱛᱚᱜ ᱟᱠᱚ ᱚᱲᱟᱜ ᱦᱚᱲ ᱯᱟᱹᱨᱤ ᱵᱚ ᱧᱮᱞ ᱧᱚᱜ ᱠᱚᱣᱟ᱾ ᱟᱠᱚ ᱚᱲᱟᱜ ᱨᱮᱫᱚ ᱟᱭᱳ ᱵᱟᱵᱟ ᱥᱟᱶᱛᱮ ᱢᱤᱫᱴᱟᱝ ᱟᱠᱚ ᱵᱤᱴᱤ ᱢᱮᱱᱟᱭᱟ ᱟᱨ ᱟᱡ ᱢᱮᱥᱟ ᱛᱮ ᱯᱩᱱ ᱦᱚᱲ ᱟᱠᱚ ᱴᱳᱴᱟᱞ ᱫᱚ᱾ ᱟᱨ ᱥᱟᱫᱷᱩ ᱢᱟᱨᱰᱤ ᱫᱚ ᱱᱤᱛᱚᱜ ᱫᱷᱟᱹᱵᱤᱡ ᱛᱮ ᱵᱟᱭ ᱵᱟᱯᱞᱟ ᱟᱠᱟᱱ ᱜᱮᱭᱟ᱾ ᱪᱚ ᱛᱚᱵᱮ ᱥᱟᱫᱷᱩ ᱢᱟᱨᱰᱤ ᱱᱤᱛᱚᱜ ᱫᱷᱟᱹᱵᱤᱡ ᱛᱮ ᱪᱮᱫ ᱠᱚ ᱢᱟᱨᱟᱝ ᱫᱷᱟᱨᱟ ᱮ ᱡᱤᱱᱤᱥ ᱟᱠᱟᱫ, ᱚᱱᱟ ᱵᱚ ᱧᱮᱞ ᱧᱚᱜᱟ᱾ ᱚᱱᱟ ᱫᱚ ᱦᱩᱭᱩᱜ ᱠᱟᱱᱟ ᱢᱤᱫᱴᱟᱝ ᱵᱟᱭᱤᱠ, ᱭᱟᱢᱟᱦᱟ MT 15 ᱧᱩᱛᱩᱢ ᱟᱹᱱᱤᱡ ᱢᱤᱫᱴᱟᱝ ᱵᱟᱭᱤᱠ ᱢᱮᱱᱟᱜᱼᱟ ᱟᱨ ᱚᱱᱟ ᱨᱮᱭᱟᱜ ᱫᱟᱢ ᱫᱚ ᱦᱩᱭᱩᱜ ᱠᱟᱱᱟ 2,03,422 ᱴᱟᱠᱟ᱾ ᱤᱱᱠᱚᱢ ᱯᱟᱹᱨᱤ ᱛᱟᱭ ᱵᱚᱱ ᱧᱮᱞᱟ᱾ ᱵᱤᱥᱛᱤ ᱫᱚ ᱯᱷᱩᱴᱵᱚᱞ ᱮᱱᱮᱡ ᱛᱮᱜᱮ ᱤᱱᱠᱚᱢ ᱛᱟᱭ ᱦᱩᱭᱩᱜᱼᱟ᱾ ᱟᱨ ᱤᱭᱩᱴᱩᱵᱽ, ᱚᱱᱟ ᱥᱟᱶᱛᱮ ᱤᱱᱥᱴᱟᱜᱨᱟᱢ, ᱯᱷᱮᱥᱵᱩᱠ, ᱚᱱᱟ ᱠᱚᱛᱮ ᱦᱚᱸ ᱟᱹᱰᱤ ᱜᱟᱱᱮ ᱠᱟᱢᱟᱣᱟ᱾ ᱱᱚᱜᱼᱚᱭ ᱱᱚᱝᱠᱟ ᱥᱟᱫᱷᱩ ᱢᱟᱨᱰᱤ ᱵᱟᱨᱮᱛᱮ ᱢᱤᱫᱴᱟᱝ ᱵᱷᱤᱰᱤᱭᱳ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮ ᱛᱟᱵᱚ ᱞᱟᱹᱭ ᱯᱮ᱾ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱛᱚᱨᱟᱭ ᱯᱮ᱾ ᱟᱹᱰᱤ ᱟᱹᱰᱤ ᱥᱟᱨᱦᱟᱣ ᱢᱩᱪᱟᱹᱫ ᱫᱷᱟᱹᱵᱤᱡ ᱯᱮ ᱧᱮᱞ ᱠᱮᱫ ᱠᱷᱟᱹᱛᱤᱨ ᱛᱮ᱾ ᱢᱟ ᱛᱚᱵᱮ ᱡᱚᱦᱟᱨ᱾